ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱡᱟᱦᱟᱸᱭ ᱠᱚ ᱤᱧ ᱯᱷᱟᱥᱴ ᱫᱤᱱ ᱠᱷᱚᱱᱟᱜ ᱜᱮ ᱯᱷᱚᱞᱳᱱ ᱠᱟᱱᱟ ᱯᱮ, ᱟᱯᱮ ᱵᱟᱲᱟᱭ ᱜᱮᱭᱟ ᱯᱮ ᱤᱧᱟᱹᱜ ᱱᱤᱭᱟᱹ ᱪᱮᱱᱮᱞ ᱨᱮ ᱚᱠᱟ ᱨᱤᱞᱮᱴᱮᱰ ᱟᱨ ᱚᱠᱟ ᱢᱳᱴᱤᱵᱷᱮᱥᱚᱱ ᱠᱟᱛᱷᱟ ᱠᱚᱧ ᱥᱮᱭᱟᱨ ᱜᱮᱭᱟ, ᱡᱟᱛᱮ ᱟᱯᱮᱭᱟᱜ ᱞᱟᱭᱤᱯᱷ ᱨᱮ ᱠᱟᱹᱢᱤ ᱨᱮ ᱮᱢ ᱢᱟᱭ, ᱱᱚᱝᱠᱟ ᱨᱤᱞᱮᱴᱮᱰ ᱠᱟᱛᱷᱟ ᱠᱚᱜᱮᱧ ᱥᱮᱭᱟᱨ ᱜᱮᱭᱟ᱾ ᱤᱧ ᱟᱯᱮ ᱵᱟᱲᱟᱭᱟᱯᱮ ᱡᱮ ᱤᱧ ᱦᱟᱱᱠᱟ ᱨᱤᱞᱮᱴᱮᱰ ᱠᱟᱛᱷᱟ, ᱰᱤᱢᱳᱴᱤᱵᱷᱮᱴ ᱠᱟᱛᱷᱟ ᱜᱤᱧ ᱥᱮᱭᱟᱨ ᱠᱟᱫᱟ᱾ ᱟᱯᱮ ᱢᱤᱫᱴᱤᱝ ᱦᱚᱸ ᱱᱚᱝᱠᱟ ᱤᱧᱟᱹᱜ ᱵᱷᱤᱰᱤᱭᱳ ᱨᱮ ᱧᱮᱞ ᱠᱟᱫᱟ ᱯᱮ ᱡᱮ ᱤᱧ ᱰᱤᱢᱳᱴᱤᱵᱷᱮᱴ ᱟᱠᱟᱫ ᱠᱚᱣᱟ ᱦᱚᱲ ᱠᱚ, ᱵᱟᱝ ᱢᱳᱴᱤᱵᱷᱮᱥᱚᱱ ᱮᱢ ᱟᱠᱟᱫ ᱠᱚᱣᱟ, ᱱᱚᱝᱠᱟ ᱨᱤᱞᱮᱴᱮᱰ ᱠᱟᱛᱷᱟ ᱫᱚ ᱛᱤᱥ ᱦᱚᱸ ᱵᱟᱝ ᱥᱮᱭᱟᱨ ᱟᱠᱟᱫᱟ ᱟᱨ ᱛᱤᱥ ᱦᱚᱸ ᱵᱟᱝ ᱜᱤᱧ ᱥᱮᱭᱟᱨᱟ᱾ ᱟᱨ ᱟᱯᱮ ᱤᱧᱟᱹᱜ ᱪᱮᱱᱮᱞ ᱨᱮ ᱚᱠᱟ ᱨᱤᱞᱮᱴᱮᱰ ᱠᱟᱛᱷᱟ ᱠᱚᱜᱮ ᱟᱸᱡᱚᱢ ᱜᱮᱭᱟ ᱯᱮ ᱥᱮ ᱚᱱᱟ ᱨᱤᱞᱮᱴᱮᱰ ᱠᱟᱛᱷᱟ ᱜᱮ ᱟᱸᱡᱚᱢ ᱜᱮᱭᱟ ᱯᱮ, ᱟᱨ ᱤᱭᱩᱴᱩᱵᱽ ᱴᱤᱯᱥ ᱮᱱᱰ ᱴᱨᱤᱠᱥ ᱥᱟᱶᱛᱮ ᱤᱭᱩᱴᱩᱵᱽ ᱨᱮᱱᱟᱜ ᱱᱤᱭᱩᱡᱽ ᱵᱷᱤᱰᱤᱭᱳ ᱜᱮ ᱟᱯᱮ ᱤᱧᱟᱹᱜ ᱪᱮᱱᱮᱞ ᱨᱮᱫᱚ ᱧᱟᱢᱟ ᱯᱮ, ᱟᱨ ᱚᱱᱟ ᱵᱷᱤᱰᱤᱭᱳ ᱜᱤᱧ ᱛᱮᱭᱟᱨ ᱜᱮᱭᱟᱹᱧ᱾ ᱛᱚ ᱱᱤᱛᱚᱜ ᱠᱟᱛᱷᱟ ᱨᱟᱠᱟᱵᱚᱜ ᱠᱟᱱᱟ ᱡᱮ ᱟᱯᱮ ᱤᱧᱟᱹᱜ ᱵᱷᱤᱰᱤᱭᱳ ᱨᱮ ᱠᱚᱢᱮᱱᱴ ᱮᱫᱼᱟ ᱯᱮ, ᱦᱚᱭᱛᱳ ᱚᱠᱟ ᱨᱤᱞᱮᱴᱮᱰ ᱵᱷᱤᱰᱤᱭᱳ ᱠᱩᱥᱤᱭᱟᱜ ᱠᱟᱱᱟ ᱯᱮ, ᱤᱧ ᱵᱟᱝ ᱵᱩᱡᱽ ᱫᱟᱲᱮᱭᱟᱜ ᱠᱟᱱᱟ᱾ ᱤᱧ ᱨᱮᱱ ᱚᱰᱤᱭᱮᱱᱥ ᱠᱚ, ᱤᱧ ᱨᱮᱱ ᱵᱷᱤᱭᱩᱣᱟᱨᱥ ᱠᱚ ᱚᱠᱟ ᱨᱤᱞᱮᱴᱮᱰ ᱵᱷᱤᱰᱤᱭᱳ ᱠᱚ ᱠᱩᱥᱤᱭᱟᱜᱼᱟ ᱠᱚ, ᱚᱱᱟ ᱨᱤᱞᱮᱴᱮᱰ ᱵᱷᱤᱰᱤᱭᱳ ᱠᱚ ᱦᱚᱭᱛᱳ ᱟᱠᱚᱣᱟᱜ ᱢᱚᱱᱮᱨ ᱢᱚᱛᱚ ᱤᱧ ᱵᱟᱝ ᱟᱹᱜᱩ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱤᱧᱟᱹᱜ ᱵᱷᱤᱰᱤᱭᱳ ᱨᱮ ᱵᱷᱤᱭᱩᱡᱽ ᱵᱟᱹᱪᱩᱜᱼᱟ᱾ ᱮᱵᱟᱨᱮ ᱟᱯᱮ ᱜᱮ ᱞᱟᱹᱭ ᱯᱮ, ᱟᱯᱮ ᱚᱠᱟ ᱨᱤᱞᱮᱴᱮᱰ ᱵᱷᱤᱰᱤᱭᱳ ᱧᱮᱞ ᱥᱟᱱᱟ ᱯᱮᱭᱟ? ᱟᱯᱮ ᱪᱟᱦᱮ ᱴᱮᱠ ᱢᱟ ᱧᱮᱞ ᱥᱟᱱᱟ ᱯᱮᱭᱟ, ᱠᱤᱱᱛᱩ ᱚᱠᱟ ᱴᱚᱯᱤᱠ ᱪᱮᱛᱟᱱ ᱨᱮ ᱵᱷᱤᱰᱤᱭᱳ ᱟᱯᱮ ᱠᱩᱥᱤᱭᱟᱜᱼᱟ ᱯᱮ, ᱚᱠᱟ ᱴᱚᱯᱤᱠ ᱪᱮᱛᱟᱱ ᱨᱮ ᱟᱯᱮ ᱵᱷᱤᱰᱤᱭᱳ ᱟᱯᱮ ᱵᱟᱯᱮ ᱵᱩᱡᱽ ᱫᱟᱲᱮᱭᱟᱜ ᱠᱟᱱᱟ ᱯᱮ ᱡᱮ ᱤᱧ ᱱᱚᱣᱟ ᱴᱚᱯᱤᱠ ᱪᱮᱛᱟᱱ ᱨᱮ ᱵᱷᱤᱰᱤᱭᱳ ᱟᱹᱜᱩᱣᱟᱱ ᱢᱮ, ᱱᱚᱣᱟ ᱴᱚᱯᱤᱠ ᱪᱮᱛᱟᱱ ᱨᱮ ᱵᱷᱤᱰᱤᱭᱳ ᱞᱟᱹᱭ ᱢᱮ, ᱱᱚᱣᱟ ᱴᱚᱯᱤᱠ ᱪᱮᱛᱟᱱ ᱨᱮ ᱵᱷᱤᱰᱤᱭᱳ ᱯᱩᱨᱟᱹ ᱯᱨᱮᱠᱴᱤᱠᱮᱞ ᱵᱷᱟᱵᱽᱛᱮ ᱫᱮᱠᱷᱟᱣ ᱢᱮ, ᱡᱟᱛᱮ ᱟᱞᱮ ᱵᱩᱡᱽ ᱫᱟᱲᱮᱭᱟᱜ ᱢᱟᱞᱮ, ᱥᱤᱠᱷᱟᱹᱣ ᱫᱟᱲᱮᱭᱟᱜ ᱢᱟᱞᱮ, ᱟᱞᱮᱭᱟᱜ ᱢᱟᱱᱮ ᱱᱮᱠᱥᱴ ᱴᱟᱭᱤᱢ ᱨᱮ ᱞᱟᱭᱤᱯᱷ ᱨᱮ ᱡᱮᱱᱚ ᱠᱟᱹᱢᱤ ᱮᱢ ᱢᱟᱭ, ᱚᱱᱠᱟᱱ ᱦᱚᱭᱛᱳ ᱴᱚᱯᱤᱠ ᱟᱯᱮ ᱱᱚᱝᱠᱟ ᱵᱷᱤᱰᱤᱭᱳ ᱤᱧᱟᱹᱜ ᱠᱚᱢᱮᱱᱴ ᱨᱮ ᱟᱯᱮ ᱞᱟᱹᱭᱟᱱ ᱯᱮ, ᱛᱚᱵᱮ ᱤᱧ ᱞᱟᱹᱭ ᱞᱮᱠᱷᱟᱱ ᱤᱧ ᱵᱟᱲᱟᱭ ᱫᱟᱲᱮᱭᱟᱜᱼᱟ, ᱟᱨ ᱤᱧ ᱵᱟᱲᱟᱭ ᱞᱮᱠᱷᱟᱱ ᱟᱯᱮ ᱞᱟᱹᱜᱤᱫ ᱚᱱᱠᱟ ᱨᱤᱞᱮᱴᱮᱰ ᱵᱷᱤᱰᱤᱭᱳ ᱜᱤᱧ ᱟᱹᱜᱩᱭᱟ᱾ ᱮᱵᱟᱨᱮ ᱟᱯᱮ ᱤᱧᱟᱹᱜ ᱵᱷᱤᱰᱤᱭᱳ ᱢᱟ ᱧᱮᱞᱮᱫ ᱜᱮᱭᱟ ᱯᱮ, ᱛᱚᱵᱮ ᱟᱯᱮ ᱠᱚᱢᱮᱱᱴ ᱦᱚᱸ ᱠᱚᱢᱮᱱᱴ ᱮᱫ ᱜᱮᱭᱟ ᱯᱮ, ᱛᱚᱵᱮ ᱟᱯᱮ ᱮᱢᱚᱱ ᱠᱚᱢᱮᱱᱴ ᱯᱮ, ᱱᱟᱭᱤᱥ, ᱵᱷᱮᱨᱤ ᱱᱟᱭᱤᱥ, ᱚᱱᱠᱟᱱ ᱫᱚ ᱵᱟᱝᱟ᱾ ᱟᱯᱮ ᱮᱢᱚᱱ ᱠᱚᱢᱮᱱᱴ ᱯᱮ ᱡᱟᱛᱮ ᱟᱯᱮ ᱡᱮ ᱚᱠᱟ ᱨᱤᱞᱮᱴᱮᱰ ᱵᱷᱤᱰᱤᱭᱳ ᱟᱯᱮ ᱵᱟᱲᱟᱭ ᱥᱟᱱᱟᱭᱮᱫ ᱯᱮ, ᱚᱠᱟᱨᱮ ᱟᱯᱮᱭᱟᱜ ᱱᱚᱞᱮᱡᱽ ᱵᱟᱹᱪᱩᱜ ᱛᱟᱯᱮᱭᱟ, ᱟᱯᱮ ᱱᱚᱝᱠᱟ ᱨᱤᱞᱮᱴᱮᱰ ᱵᱷᱤᱰᱤᱭᱳ ᱠᱚᱢᱮᱱᱴ ᱯᱮ, ᱛᱟᱦᱚᱞᱮ ᱤᱧ ᱱᱚᱣᱟ ᱴᱚᱯᱤᱠ ᱪᱮᱛᱟᱱ ᱨᱮᱜᱮ ᱵᱷᱤᱰᱤᱭᱳᱧ ᱛᱮᱭᱟᱨᱟ, ᱟᱨ ᱱᱚᱣᱟ ᱴᱚᱯᱤᱠ ᱪᱮᱛᱟᱱ ᱨᱮ ᱵᱷᱤᱰᱤᱭᱳ ᱛᱮᱭᱟᱨ ᱞᱮᱠᱷᱟᱱ ᱤᱧ ᱵᱟᱲᱟᱭᱟᱹᱧ ᱟᱯᱮ ᱠᱩᱥᱤ ᱯᱮ ᱵᱩᱡᱷᱟᱹᱣᱟ᱾ ᱛᱚ ᱟᱯᱮ ᱧᱮᱞ ᱢᱮ, ᱞᱟᱡ ᱨᱮ ᱡᱩᱫᱤ ᱨᱮᱸᱜᱮᱡ ᱛᱟᱦᱮᱱᱟ, ᱛᱟᱦᱚᱞᱮ ᱛᱚ ᱡᱚᱢᱟᱢ ᱥᱮ᱾ ᱞᱟᱡ ᱨᱮ ᱡᱩᱫᱤ ᱨᱮᱸᱜᱮᱡ ᱜᱮ ᱵᱟᱝ ᱛᱟᱦᱮᱱᱟ, ᱛᱟᱦᱚᱞᱮ ᱪᱮᱫᱠᱟ ᱡᱚᱢᱟᱢ? ᱚᱱᱟ ᱢᱟ ᱵᱟᱲᱟᱭ ᱠᱟᱛᱷᱟ᱾ ᱟᱨ ᱚᱱᱟ ᱠᱷᱟᱹᱛᱤᱨ ᱛᱮᱧ ᱞᱟᱹᱭ ᱟᱯᱮᱭᱟ, ᱡᱟᱦᱟᱸᱭᱟᱜ ᱢᱚᱱᱮ ᱨᱮ, ᱟᱨ ᱰᱟᱠᱛᱟᱨ ᱴᱷᱮᱱ ᱦᱚᱸ ᱡᱩᱫᱤ ᱪᱟᱞᱟᱜ ᱠᱟᱱᱟ ᱯᱮ, ᱚᱠᱚᱭᱟᱜ ᱪᱮᱫ ᱨᱳᱜᱽ ᱦᱩᱭ ᱠᱟᱱᱟ ᱵᱟᱝ ᱨᱳᱜᱽ ᱦᱩᱭ ᱠᱟᱱᱟ, ᱰᱟᱠᱛᱟᱨ ᱠᱚ ᱡᱩᱫᱤ ᱵᱟᱝ ᱮᱢ ᱞᱟᱹᱭᱟ, ᱩᱱᱤ ᱨᱳᱜᱽ ᱫᱚ ᱪᱤᱠᱟᱹᱛᱮ ᱥᱟᱵ ᱮᱢᱟᱭ ᱟᱨ ᱪᱤᱠᱟᱹ ᱠᱟᱛᱮ ᱫᱚ ᱨᱟᱱᱮᱢ ᱮᱢᱟᱭ ᱡᱮ ᱵᱮᱥ ᱯᱟᱨᱪᱟᱢ? ᱛᱚ ᱠᱟᱛᱷᱟ ᱫᱚ ᱦᱩᱭᱩᱜ ᱠᱟᱱᱟ ᱤᱱᱠᱟᱹ ᱜᱮ᱾ ᱛᱚ ᱟᱢ ᱦᱚᱸ ᱡᱟᱦᱟᱸ ᱵᱟᱨᱮᱛᱮ ᱥᱮ ᱡᱟᱦᱟᱸ ᱴᱚᱯᱤᱠ ᱵᱟᱨᱮ ᱛᱮᱜᱮ ᱵᱟᱲᱟᱭ ᱥᱟᱱᱟᱭᱮᱫ ᱢᱮᱭᱟ, ᱤᱧᱟᱹᱜ ᱵᱷᱤᱰᱤᱭᱳ ᱨᱮ ᱠᱚᱢᱮᱱᱴ ᱢᱮ, ᱠᱚᱢᱮᱱᱴ ᱢᱮ ᱡᱮ ᱤᱧ ᱱᱚᱣᱟ ᱴᱚᱯᱤᱠ ᱵᱟᱨᱮᱛᱮ ᱤᱧ ᱵᱟᱝ ᱵᱟᱲᱟᱭᱟᱹᱧ, ᱪᱮᱫ ᱦᱚᱸ ᱵᱟᱝ ᱵᱟᱲᱟᱭᱟᱹᱧ, ᱟᱢ ᱱᱚᱣᱟ ᱴᱚᱯᱤᱠ ᱵᱟᱨᱮᱛᱮ ᱵᱷᱤᱰᱤᱭᱳ ᱛᱮᱭᱟᱨ ᱢᱮ, ᱚᱱᱟ ᱴᱚᱯᱤᱠ ᱵᱟᱨᱮᱛᱮ ᱤᱧ ᱟᱯᱮ ᱞᱟᱹᱜᱤᱫ ᱠᱳᱥᱤᱥᱟᱹᱧ ᱵᱷᱤᱰᱤᱭᱳ ᱛᱮᱭᱟᱨ ᱨᱮᱱᱟᱜ ᱯᱩᱨᱟᱹ ᱯᱨᱮᱠᱴᱤᱠᱮᱞ ᱵᱷᱟᱵᱛᱮ ᱟᱨ ᱯᱩᱨᱟᱹ ᱥᱴᱮᱯ ᱴᱩ ᱥᱴᱮᱯ ᱞᱟᱹᱭ ᱨᱮᱱᱟᱜ ᱤᱧ ᱠᱳᱥᱤᱥᱟᱹᱧ᱾